ᱛᱤᱱᱟᱹᱜ ᱢᱮᱱᱟᱜᱼᱟ ᱯᱨᱚᱛᱷᱚᱢ ᱯᱨᱟᱭᱤᱡᱽ? ᱯᱨᱚᱛᱷᱚᱢ ᱯᱨᱟᱭᱤᱡᱽ ᱢᱮᱱᱟᱜᱼᱟ 2.5 ᱞᱟᱠᱷ᱾ 2.5 ᱞᱟᱠᱷ᱾ ᱟᱨ ᱫᱚᱥᱟᱨ ᱯᱨᱟᱭᱤᱡᱽ ᱫᱚ? ᱫᱚᱥᱟᱨ ᱯᱨᱟᱭᱤᱡᱽ 2 ᱞᱟᱠᱷ ᱢᱮᱱᱟᱜᱼᱟ᱾ 2 ᱞᱟᱠᱷ᱾ ᱦᱳᱭ᱾ ᱟᱨ 3 ᱱᱚᱢᱵᱚᱨ ᱟᱨ 4 ᱱᱚᱢᱵᱚᱨ ᱫᱚ? 80,000, 80,000 ᱢᱮᱱᱟᱜᱼᱟ᱾ 80,000, 80,000 ᱢᱮᱱᱟᱜᱼᱟ᱾ ᱦᱳᱭ᱾ ᱡᱚᱦᱟᱨ ᱜᱮ ᱥᱟᱱᱟᱢ ᱠᱚ, ᱥᱟᱱᱟᱢ ᱠᱚᱣᱟᱜ ᱥᱟᱹᱜᱩᱱ ᱫᱟᱨᱟᱢ᱾ ᱟᱹᱞᱤᱧ ᱞᱤᱧ ᱦᱮᱡ ᱟᱠᱟᱱᱟ ᱛᱮᱦᱮᱧ ᱱᱚᱣᱟ ᱜᱷᱟᱴᱥᱤᱞᱟᱹ ᱥᱩᱨ, ᱡᱟᱦᱟᱸ ᱫᱚ ᱯᱤᱴᱷᱟᱹᱛᱤ ᱟᱹᱛᱩ, 2 ᱢᱟᱦᱟ ᱯᱷᱩᱴᱵᱚᱞ ᱠᱷᱮᱞᱳᱰ ᱦᱮᱯᱨᱟᱣ, ᱡᱟᱦᱟᱸ ᱫᱚ ᱜᱟᱯᱟ ᱟᱨ ᱢᱮᱭᱟᱝ, ᱢᱮᱱᱫᱚ 2 ᱱᱚᱵᱷᱮᱢᱵᱚᱨ ᱟᱨ 3 ᱱᱚᱵᱷᱮᱢᱵᱚᱨ 2024 ᱱᱚᱰᱮ ᱯᱤᱴᱷᱟᱹᱛᱤ ᱟᱹᱛᱩ ᱨᱮᱠᱚ ᱯᱨᱳᱜᱨᱟᱢᱮᱫ ᱛᱟᱵᱚᱱᱟ᱾ ᱟᱨ ᱱᱚᱣᱟ ᱫᱚ ᱟᱹᱰᱤ ᱥᱮᱬᱟ ᱯᱨᱳᱜᱨᱟᱢ ᱦᱩᱭᱩᱜ ᱠᱟᱱᱟ᱾ ᱟᱨ ᱱᱚᱣᱟ ᱢᱟᱲᱟᱝ ᱛᱮ ᱱᱚᱣᱟ ᱯᱨᱳᱜᱨᱟᱢ ᱠᱮᱱᱥᱮᱞ ᱦᱚᱸ ᱠᱮᱱᱥᱮᱞ ᱞᱮᱱ ᱛᱟᱦᱮᱸᱜᱼᱟ᱾ ᱚᱱᱟ ᱠᱟᱨᱚᱱ ᱛᱮ ᱦᱚᱲ ᱠᱚ ᱞᱟᱹᱭᱮᱜᱼᱟ ᱯᱤᱴᱷᱟᱹᱛᱤ ᱨᱮᱫᱚ ᱦᱩᱭᱩᱜᱼᱟ ᱥᱮ ᱵᱟᱝ ᱦᱩᱭᱩᱜᱼᱟ, ᱟᱹᱰᱤ ᱦᱚᱲ ᱠᱚᱱᱯᱷᱤᱭᱩᱡᱽ ᱨᱮ ᱢᱮᱱᱟᱜ ᱠᱚᱣᱟ᱾ ᱟᱨ ᱡᱩᱫᱤ ᱦᱩᱭᱩᱜ ᱠᱷᱟᱱ ᱛᱤᱥ ᱦᱩᱭᱩᱜᱼᱟ, ᱚᱱᱟ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱯᱩᱭᱞᱩ ᱛᱮ ᱟᱹᱵᱤᱱ ᱟᱹᱵᱤᱱᱟᱜ ᱠᱟᱹᱴᱤᱡ ᱩᱯᱨᱩᱢ ᱵᱤᱱ ᱞᱟᱹᱭ ᱧᱚᱜ ᱛᱟᱵᱤᱱᱟ᱾ ᱟᱹᱞᱤᱧ ᱫᱚ ᱵᱤᱠᱨᱚᱢ ᱴᱩᱰᱩ᱾ ᱴᱷᱤᱠ᱾ ᱟᱨ ᱱᱚᱣᱟ ᱟᱹᱛᱩ ᱨᱤᱱᱤᱡ ᱢᱟᱹᱡᱷᱤ ᱵᱟᱵᱟ᱾ ᱢᱟᱹᱡᱷᱤ ᱵᱟᱵᱟ᱾ ᱱᱚᱣᱟ ᱡᱟᱦᱟᱸ ᱛᱨᱤᱢᱩᱨᱛᱤ ᱯᱤᱴᱷᱟᱹᱛᱤ ᱡᱟᱦᱟᱸ ᱵᱮᱱᱟᱣ ᱟᱠᱟᱱ ᱫᱚ ᱱᱚᱣᱟ ᱠᱞᱟᱵᱽ, ᱱᱚᱣᱟ ᱯᱷᱩᱴᱵᱚᱞ ᱠᱷᱮᱞᱳᱰ ᱦᱮᱯᱨᱟᱣ ᱢᱟᱲᱟᱝ ᱢᱤᱫᱴᱟᱝ ᱯᱮ ᱰᱤᱠᱞᱟᱨ ᱞᱮᱫ ᱛᱟᱦᱮᱸᱜᱼᱟ ᱯᱨᱳᱜᱨᱟᱢ, ᱚᱱᱟ ᱠᱮᱱᱥᱮᱞ ᱮᱱᱟ, ᱪᱮᱫ ᱞᱮᱠᱟᱨᱮ? ᱱᱚᱣᱟ ᱫᱟᱜ ᱡᱟᱹᱲᱤ ᱠᱷᱟᱹᱛᱤᱨ ᱛᱮ ᱚᱱᱟ 26-27 ᱡᱟᱦᱟᱸ ᱯᱷᱩᱴᱵᱚᱞ ᱯᱨᱳᱜᱨᱟᱢ ᱛᱟᱦᱮᱸ ᱠᱟᱱᱟ, ᱥᱟᱯᱲᱟᱣ ᱥᱟᱹᱛ ᱞᱮᱜᱼᱟ ᱞᱮ᱾ ᱴᱤᱢ ᱠᱚ ᱯᱤᱠᱪᱟᱨ ᱦᱚᱸ ᱵᱮᱱᱟᱣ ᱨᱮᱰᱤ᱾ ᱠᱤᱱᱛᱩ ᱪᱟᱸᱫᱚ ᱵᱚᱸᱜᱟ ᱦᱟᱜ ᱵᱟᱝ, ᱢᱟᱱᱮ ᱵᱟᱭ ᱥᱟᱠᱥᱮᱥᱯᱷᱩᱞ ᱦᱚᱪᱚᱣᱟᱜ ᱞᱮᱭᱟ᱾ ᱦᱚᱭ ᱡᱟᱹᱲᱤ ᱠᱷᱟᱹᱛᱤᱨ ᱛᱮ ᱚᱱᱟᱞᱮ ᱱᱚᱜᱼᱚᱭ ᱱᱤᱭᱟᱹ 2-3 ᱛᱟᱹᱨᱤᱠᱷ ᱰᱮᱴ ᱞᱮ ᱵᱮᱱᱟᱣ᱾ 2-3 ᱛᱟᱹᱨᱤᱠᱷ, ᱢᱮᱱᱫᱚ ᱜᱟᱯᱟ ᱟᱨ ᱢᱮᱭᱟᱝ᱾ ᱦᱳᱭ᱾ ᱚᱱᱟ ᱨᱮᱱᱟᱜ ᱥᱟᱡᱟᱣ ᱥᱟᱯᱲᱟᱣ ᱪᱮᱫ ᱞᱮᱠᱟ ᱪᱟᱞᱟᱜ ᱠᱟᱱ ᱛᱟᱵᱚᱱᱟ? ᱱᱚᱜᱼᱚᱭ ᱡᱚᱛᱚ ᱜᱮᱵᱚᱱ ᱧᱮᱞᱮᱜᱼᱟ᱾ ᱟᱹᱵᱤᱱᱟᱜ ᱧᱩᱛᱩᱢ ᱫᱚ? ᱦᱮᱸ? ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱚᱵᱟᱱ ᱦᱮᱢᱵᱨᱚᱢ᱾ ᱥᱚᱵᱟᱱ ᱦᱮᱢᱵᱨᱚᱢ᱾ ᱢᱟᱱᱮ ᱴᱮᱱᱴ ᱨᱮᱵᱤᱱ ᱠᱟᱹᱢᱤᱭᱟ ᱥᱮ ᱠᱞᱟᱵᱽ ᱨᱤᱱᱤᱡ ᱠᱚᱲᱟ ᱠᱟᱱᱟ ᱵᱤᱱ? ᱟᱹᱞᱤᱧ ᱴᱮᱱᱴ ᱨᱮᱞᱤᱧ ᱠᱟᱹᱢᱤᱭᱟ᱾ ᱴᱮᱱᱴ ᱨᱮᱵᱤᱱ ᱠᱟᱹᱢᱤᱭᱟ᱾ ᱚᱠᱟᱱᱟᱜ ᱴᱮᱱᱴ ᱠᱟᱱᱟ ᱱᱚᱣᱟ ᱫᱚ? ᱰᱷᱟᱠ ᱯᱟᱛᱷᱚᱨ᱾ ᱰᱷᱟᱠ ᱯᱟᱛᱷᱚᱨ ᱴᱮᱱᱴ ᱠᱟᱱᱟ᱾ ᱟᱪᱪᱷᱟ, ᱵᱩᱡᱷᱟᱹᱜ ᱠᱟᱱᱟ ᱥᱮ ᱵᱟᱝ ᱵᱚᱭᱦᱟ? ᱨᱟᱹᱥᱠᱟᱹ ᱜᱮ ᱵᱩᱡᱷᱟᱹᱜ ᱠᱟᱱᱟ᱾ ᱨᱟᱹᱥᱠᱟᱹ ᱵᱩᱡᱷᱟᱹᱜ ᱠᱟᱱᱟ ᱥᱮ? ᱟᱵᱤᱱᱟᱜ ᱧᱩᱛᱩᱢ ᱫᱚ ᱪᱮᱫ? ᱦᱮᱸ, ᱥᱩᱱᱫᱚᱨ ᱥᱟᱣᱩᱱᱰ᱾ ᱪᱮᱫ ᱞᱮᱠᱟ? ᱥᱩᱱᱫᱚᱨ ᱥᱟᱣᱩᱱᱰ᱾ ᱥᱩᱱᱫᱚᱨ ᱥᱟᱣᱩᱱᱰ᱾ ᱦᱳᱭ᱾ ᱥᱩᱱᱫᱚᱨ ᱥᱟᱣᱩᱱᱰ ᱢᱟᱱᱮ ᱱᱚᱰᱮ ᱱᱟᱜ ᱯᱩᱨᱟᱹ ᱰᱮᱠᱳᱨᱮᱥᱚᱱ ᱪᱷᱩᱴᱟᱹᱣ ᱟᱠᱟᱱ ᱛᱟᱵᱚᱱᱟᱭ᱾ ᱥᱟᱡᱟᱣ ᱥᱟᱯᱲᱟᱣ ᱫᱚ ᱥᱟᱹᱛ ᱦᱩᱭ ᱠᱟᱱᱟ᱾ ᱥᱟᱹᱛ ᱦᱩᱭ ᱠᱟᱱᱟ᱾ ᱱᱚᱰᱮ ᱫᱚ ᱱᱟᱜ ᱪᱮᱭᱟᱨ ᱠᱚᱨᱮᱱᱟᱜ ᱵᱮᱵᱚᱥᱛᱷᱟ ᱫᱚ ᱵᱟᱹᱱᱩᱜᱼᱟ, ᱜᱨᱟᱣᱩᱱᱰ ᱨᱮᱜᱮ᱾ ᱜᱨᱟᱣᱩᱱᱰ ᱨᱮᱜᱮ ᱢᱮᱱᱟᱜᱼᱟ᱾ ᱠᱞᱟᱵᱽ ᱫᱚ, ᱛᱨᱤᱢᱩᱨᱛᱤ ᱠᱞᱟᱵᱽ ᱫᱚ 1995 ᱥᱟᱞ ᱨᱮ ᱵᱮᱱᱟᱣ ᱟᱠᱟᱱᱟ᱾ ᱪᱮᱫ ᱞᱮᱠᱟᱨᱮ ᱧᱩᱛᱩᱢ ᱫᱚ ᱯᱮ ᱦᱟᱛᱟᱣ ᱠᱮᱫ ᱛᱟᱵᱚᱱᱟ ᱛᱨᱤᱢᱩᱨᱛᱤ ᱯᱤᱴᱷᱟᱹᱛᱤ? ᱱᱚᱣᱟ ᱫᱚ ᱱᱚᱝᱠᱟ ᱛᱮ ᱦᱟᱛᱟᱣ ᱮᱱᱟ, ᱯᱮᱭᱟ ᱴᱚᱞᱟ ᱛᱮ ᱵᱮᱱᱟᱣ ᱯᱤᱴᱷᱟᱹᱛᱤ, ᱫᱩᱵᱨᱟᱡᱽᱯᱩᱨ ᱟᱨ ᱪᱤᱨᱩᱜᱚᱲᱟ ᱴᱚᱞᱟ ᱛᱮ ᱱᱚᱣᱟ ᱫᱚ ᱵᱮᱱᱟᱣ ᱞᱮᱱᱟ᱾ ᱟᱭᱢᱟ ᱥᱟᱨᱦᱟᱣ᱾ ᱟᱨ ᱢᱤᱫᱴᱟᱝ ᱠᱩᱠᱞᱤ, ᱟᱹᱵᱤᱱ ᱢᱟᱹᱡᱷᱤ ᱵᱟᱵᱟ ᱦᱩᱭ ᱠᱟᱛᱮᱫ ᱨᱮᱦᱚᱸ ᱱᱚᱣᱟ ᱥᱚᱢᱟᱡᱽ ᱛᱟᱞᱟᱨᱮ ᱯᱷᱩᱴᱵᱚᱞ ᱢᱟᱫᱽᱫᱷᱚᱢ ᱛᱮ ᱛᱤᱱᱟᱹᱜ ᱟᱵᱚ ᱵᱚᱱ ᱪᱮᱧᱡᱽ ᱫᱟᱲᱮᱭᱟᱜ ᱠᱟᱱᱟ? ᱡᱟᱦᱟᱸᱭ ᱱᱚᱣᱟ ᱢᱚᱭᱫᱟᱱ ᱨᱮᱠᱚ ᱠᱷᱮᱞ ᱠᱟᱛᱮᱫ ᱠᱤᱪᱷᱩ ᱠᱤᱪᱷᱩ ᱱᱮᱥᱱᱮᱞ ᱠᱚᱠᱚ ᱠᱷᱮᱞ ᱟᱠᱟᱫ ᱜᱮᱭᱟ, ᱠᱤᱪᱷᱩ ᱫᱚ ᱥᱟᱨᱵᱷᱤᱥ ᱦᱚᱸᱠᱚ ᱧᱟᱢ ᱟᱠᱟᱫ ᱨᱮᱞᱣᱮ ᱠᱚᱨᱮ ᱜᱮ᱾ ᱡᱮᱢᱚᱱ ᱪᱷᱳᱴᱩ ᱢᱩᱨᱢᱩ ᱡᱮᱢᱚᱱ ᱵᱚᱱ ᱴᱷᱤᱠᱟᱹᱭᱟ, ᱱᱩᱭ ᱡᱚᱜᱚᱱᱱᱟᱛᱷᱯᱩᱨ ᱛᱮ ᱠᱷᱮᱞ ᱛᱟᱦᱮᱸᱫ, ᱱᱤᱛᱚᱜ ᱨᱮᱞᱣᱮ ᱨᱮ ᱥᱟᱨᱵᱷᱤᱥ ᱮᱫᱟᱭ᱾ ᱴᱷᱤᱠ ᱜᱮᱭᱟ, ᱟᱭᱢᱟ ᱥᱟᱨᱦᱟᱣ᱾ ᱱᱩᱠᱤᱱ ᱫᱚᱠᱤᱱ ᱛᱟᱦᱮᱸ ᱠᱟᱱᱟ ᱢᱟᱹᱡᱷᱤ ᱵᱟᱵᱟ, ᱪᱮᱫ ᱧᱩᱛᱩᱢ ᱵᱤᱱ ᱞᱟᱹᱭ ᱠᱮᱭᱟ? ᱵᱤᱠᱨᱚᱢ ᱴᱩᱰᱩ᱾ ᱵᱤᱠᱨᱚᱢ ᱴᱩᱰᱩ ᱜᱚᱢᱠᱮ ᱛᱟᱹᱠᱤᱱ, ᱟᱭᱢᱟ ᱥᱟᱨᱦᱟᱣ᱾ ᱟᱪᱪᱷᱟ ᱫᱟᱫᱟ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱵᱤᱱ ᱠᱟᱹᱴᱤᱡ ᱱᱚᱣᱟ ᱡᱟᱦᱟᱸ ᱯᱨᱳᱜᱨᱟᱢ ᱦᱩᱭᱩᱜ ᱠᱟᱱ ᱫᱚ ᱵᱟᱨ ᱢᱟᱦᱟ ᱯᱷᱩᱴᱵᱚᱞ ᱠᱷᱮᱞᱳᱰ ᱦᱮᱯᱨᱟᱣ, ᱚᱱᱟ ᱥᱟᱶ ᱥᱟᱶᱛᱮ ᱟᱨ ᱪᱮᱫ ᱠᱚ ᱢᱮᱱᱟᱜᱼᱟ? ᱱᱤᱭᱟᱹ ᱥᱟᱶᱛᱮ ᱢᱟ ᱟᱨ ᱡᱟᱦᱟᱱᱟᱜ ᱢᱟ ᱚᱱᱠᱟ ᱢᱟ ᱯᱨᱳᱜᱨᱟᱢ ᱵᱟᱹᱪᱩᱜ᱾ ᱨᱟᱹᱥᱠᱟᱹ ᱞᱟᱹᱜᱤᱫ ᱛᱮ ᱱᱤᱭᱟᱹ ᱜᱮ ᱟᱞᱮᱭᱟᱜ ᱱᱚᱣᱟ ᱯᱷᱤᱞᱰ ᱨᱮᱜᱮ ᱮᱱᱮᱡ ᱥᱮᱨᱮᱧ ᱯᱟᱦᱴᱟ ᱥᱮᱫ ᱠᱷᱚᱱᱟᱜ ᱜᱮ ᱢᱤᱫᱴᱟᱝ ᱮᱱᱮᱡ ᱥᱮᱨᱮᱧ ᱜᱮ ᱤᱭᱟᱹ ᱟᱠᱟᱫ ᱞᱮ᱾ ᱚᱠᱟ ᱞᱮᱠᱟᱱ ᱮᱱᱮᱡ ᱥᱮᱨᱮᱧ? ᱱᱚᱣᱟ ᱫᱚ ᱪᱷᱟᱯᱚᱞ ᱜᱮ ᱥᱮ? ᱪᱷᱟᱯᱚᱞ ᱰᱟᱱᱥ ᱜᱨᱩᱯ ᱞᱟᱹᱜᱤᱫ ᱞᱮ ᱤᱭᱟᱹ ᱟᱠᱟᱫ ᱠᱚᱣᱟ, ᱱᱮᱣᱛᱟ ᱟᱠᱟᱫ ᱠᱚᱣᱟᱞᱮ᱾ ᱵᱟᱦᱨᱮ ᱫᱤᱥᱚᱢ ᱠᱷᱚᱱᱟᱜ ᱠᱚ ᱦᱤᱡᱩᱜ ᱠᱟᱱᱟ ᱠᱚ, ᱱᱤᱭᱟᱹ ᱥᱩᱨ ᱥᱟᱺᱜᱤᱧ ᱠᱷᱚᱱᱟᱜ ᱱᱟᱦᱟᱜ᱾ ᱟᱫᱚ ᱩᱱᱠᱩ ᱫᱟᱨᱟᱭ ᱛᱮᱜᱮ ᱱᱟᱦᱟᱜ ᱱᱚᱣᱟ ᱮᱱᱮᱡ ᱥᱮᱨᱮᱧ ᱦᱚᱸ ᱱᱟᱦᱟᱜ ᱞᱟᱦᱟᱜᱼᱟ᱾ ᱪᱤᱭᱟᱨᱥ ᱜᱟᱨᱞ ᱠᱚᱫᱚ ᱯᱮ ᱵᱚᱸᱜᱟᱭᱮᱫ ᱠᱚᱣᱟ ᱥᱮ ᱵᱟᱝ? ᱩᱱᱠᱩ ᱫᱚ ᱱᱟᱦᱟᱜ ᱵᱟᱝᱜᱮ᱾ ᱢᱟᱱᱮ ᱠᱷᱟᱴᱚ ᱠᱷᱟᱴᱚ ᱯᱮᱱᱴ ᱠᱚ ᱦᱚᱨᱚᱜᱟ ᱚᱱᱟ ᱯᱟᱞᱮ? ᱩᱱᱠᱩ ᱫᱚ ᱵᱟᱝᱜᱮ᱾ ᱩᱱᱠᱩ ᱫᱚ ᱵᱟᱝᱜᱮ᱾ ᱟᱵᱚ ᱫᱚ ᱱᱚᱣᱟ ᱟᱵᱚ ᱴᱨᱮᱰᱤᱥᱚᱱᱟᱞ ᱣᱟᱞᱟ ᱜᱮ᱾ ᱴᱨᱮᱰᱤᱥᱚᱱᱟᱞ ᱣᱟᱞᱟ ᱜᱮ᱾ ᱮᱱᱮᱡ ᱥᱮᱨᱮᱧ, ᱱᱤᱭᱟᱹ ᱜᱮ ᱮᱱᱮᱡ ᱥᱮᱨᱮᱧ ᱜᱮᱠᱚ᱾ ᱱᱚᱣᱟ ᱟᱹᱰᱤ ᱢᱟᱨᱟᱝ ᱠᱟᱛᱷᱟ ᱵᱤᱱ ᱞᱟᱹᱭ ᱠᱮᱜᱼᱟ, ᱢᱟᱱᱮ ᱟᱵᱚᱣᱟᱜ ᱡᱟᱦᱟᱸ ᱥᱚᱵᱷᱭᱚᱛᱟ ᱢᱮᱱᱟᱜᱼᱟ ᱥᱮ ᱟᱵᱚᱣᱟᱜ ᱡᱟᱦᱟᱸ ᱯᱚᱨᱚᱢᱯᱚᱨᱟ ᱢᱮᱱᱟᱜᱼᱟ ᱥᱮ ᱟᱵᱚᱣᱟᱜ ᱡᱟᱦᱟᱸ ᱛᱤᱱᱟᱹᱜ ᱜᱮ ᱢᱟᱱᱮ ᱯᱳᱥᱟᱠ ᱢᱮᱱᱟᱜ ᱛᱟᱵᱚᱱᱟ, ᱟᱵᱚᱣᱟᱜ ᱯᱟᱦᱱᱟᱣᱟ ᱡᱟᱦᱟᱸ ᱢᱮᱱᱟᱜ ᱛᱟᱵᱚᱱᱟ, ᱮᱠᱫᱚᱢ ᱯᱩᱨᱟᱹ ᱫᱷᱟᱹᱡᱤᱭᱟᱹ ᱠᱩᱲᱟᱹ ᱪᱟᱵᱟ ᱠᱮᱫ ᱛᱟᱵᱚᱱᱟ᱾ ᱢᱟᱱᱮ ᱚᱲᱟᱜ ᱦᱚᱲ ᱠᱚᱠᱚ ᱛᱟᱦᱮᱱᱟ ᱚᱸᱰᱮ, ᱞᱟᱡᱟᱣ ᱯᱟᱲᱟ ᱜᱮ ᱵᱩᱡᱷᱟᱹᱜᱼᱟ, ᱥᱟᱹᱨᱤ ᱥᱮ ᱵᱟᱝ? ᱮᱱᱠᱷᱟᱱ ᱚᱱᱟ ᱠᱚ ᱩᱭᱦᱟᱹᱨ ᱯᱟᱨᱮ ᱟᱯᱮ ᱯᱮ ᱱᱚᱰᱮ ᱴᱨᱮᱰᱤᱥᱚᱱᱟᱞ ᱜᱮᱵᱚᱱ ᱠᱚᱨᱟᱣᱟ᱾ ᱟᱹᱰᱤ ᱟᱹᱰᱤ ᱥᱟᱨᱦᱟᱣ ᱱᱚᱣᱟ᱾ ᱟᱴᱴᱤ ᱠᱚ ᱛᱟᱦᱮᱱᱟᱠᱚ ᱟᱨ ᱢᱮᱭᱟᱝ ᱟᱴᱴᱤ ᱠᱚ ᱛᱟᱦᱮᱱᱟ᱾ ᱪᱟᱹᱞᱩ ᱢᱮᱪ ᱞᱟᱹᱜᱤᱫ ᱛᱮ ᱢᱮᱱᱟᱜ ᱠᱚᱣᱟ ABC Jagannathpur, ᱵᱤᱯᱚᱠᱥᱤ ᱴᱤᱢ᱾ ᱵᱤᱯᱚᱠᱥᱤ ᱢᱮᱱᱟᱭᱟ ᱢᱳᱦᱤᱛ ᱥᱯᱳᱨᱴᱤᱝ ᱨᱟᱡᱽᱱᱚᱜᱚᱨ᱾ ᱫᱚᱥᱟᱨ ᱨᱮ ᱢᱮᱱᱟᱜ ᱠᱚᱣᱟ ᱚᱢᱤᱛ ᱥᱯᱳᱨᱴᱤᱝ ᱰᱷᱟᱝᱜᱟ᱾ ᱮᱜᱮᱱᱥᱴ ᱨᱮ ᱢᱮᱱᱟᱭᱟ᱾ ᱨᱮ ᱢᱮᱱᱟᱭᱟ ᱠᱤᱝᱯᱷᱤᱥᱟᱨ FC ᱯᱚᱴᱠᱟ᱾ ᱛᱮᱥᱟᱨ ᱨᱮ ᱢᱮᱱᱟᱭᱟ ᱡᱟᱥᱢᱤᱱ FC, against ᱨᱮ ᱢᱮᱱᱟᱭᱟ ᱯᱟᱨᱵᱤᱱ FC ᱯᱚᱴᱠᱟ᱾ ᱪᱚᱛᱷᱟ ᱨᱮ ᱢᱮᱱᱟᱜ ᱠᱚᱣᱟ ᱥᱚᱨᱮᱱ ᱥᱯᱳᱨᱴᱤᱝ ᱱᱟᱜᱽᱫᱚᱦᱟ ᱟᱨ ᱵᱷᱟᱨᱥᱮᱥ ᱢᱮᱱᱟᱭᱟ ABS Soren ᱵᱨᱟᱫᱟᱨᱥ᱾ ᱮᱵᱷᱟᱨᱜᱨᱤᱱ FC versus PRN MMC ᱯᱩᱠᱷᱩᱨᱤᱭᱟᱹ᱾ ᱫᱚᱥᱟᱨ ᱨᱮ ᱢᱮᱱᱟᱜ ᱠᱤᱱᱟ ᱱᱟᱦᱟᱜ ᱢᱟᱥᱴᱟᱨ 11 ᱪᱤᱨᱩᱜᱚᱲᱟ ᱵᱷᱟᱨᱥᱮᱥ ᱢᱮᱱᱟᱜ ᱠᱤᱱᱟ ᱥᱩᱥᱢᱤᱛᱟ FC ᱢᱤᱞᱤ, ᱳᱭᱮᱥᱴ ᱵᱮᱝᱜᱚᱞ᱾ ᱳᱭᱮᱥᱴ ᱵᱮᱝᱜᱚᱞ ᱠᱷᱚᱱᱟᱜ ᱢᱮᱱᱟᱜ ᱠᱚᱣᱟ᱾ ᱛᱮᱥᱟᱨ ᱨᱮ ᱢᱮᱱᱟᱜ ᱠᱚᱣᱟ RKS ᱨᱟᱡᱽᱫᱚᱦᱟ ᱵᱷᱟᱨᱥᱮᱥ AAA ᱦᱚᱨᱤᱦᱚᱨᱯᱩᱨ᱾ ᱪᱚᱛᱷᱟ ᱱᱚᱢᱵᱚᱨ ᱨᱮ ᱢᱮᱱᱟᱜ ᱠᱚ ᱛᱟᱵᱚᱱᱟ DC ᱪᱟᱱᱰᱤᱞ ᱵᱷᱟᱨᱥᱮᱥ RSC Ghatshila. ᱪᱮᱫ ᱞᱮᱠᱟ? ᱵᱷᱚᱡᱟᱭ ᱯᱮᱨᱮᱢ᱾ ᱵᱷᱚᱡᱟᱭ ᱯᱮᱨᱮᱢ᱾ ᱟᱪᱪᱷᱟ, ᱚᱠᱟ ᱨᱮ ᱛᱟᱢ ᱟᱹᱛᱩ ᱫᱚ? ᱫᱩᱵᱨᱟᱡᱽᱯᱩᱨ᱾ ᱟᱪᱪᱷᱟ, ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱫᱤᱥᱚᱢ ᱦᱚᱲ ᱠᱚ ᱪᱮᱫ ᱮᱢ ᱢᱮᱛᱟ ᱠᱚᱣᱟ? ᱜᱟᱯᱟ ᱞᱚᱜᱚᱱ ᱞᱚᱜᱚᱱ ᱦᱤᱡᱩᱜ ᱛᱟᱵᱚᱱ ᱯᱮ᱾ ᱦᱮᱸ, ᱞᱚᱜᱚᱱ ᱞᱚᱜᱚᱱ ᱦᱤᱡᱩᱜ ᱯᱮ ᱜᱟᱯᱟ᱾ ᱴᱷᱤᱠ, ᱚᱱᱟ᱾ ᱪᱮᱫ ᱞᱮᱠᱟ ᱜᱚᱝᱠᱮ? ᱱᱚᱣᱟ ᱫᱚ ᱦᱟᱸᱜ ᱚᱠᱟ ᱞᱮᱠᱟ ᱯᱮ ᱞᱟᱜᱟᱣ ᱛᱟᱵᱚᱱᱟ? ᱱᱚᱣᱟ ᱚᱛ ᱯᱮ ᱞᱟᱜᱟᱣ ᱛᱟᱵᱚᱱᱟ ᱥᱮ ᱚᱠᱟ ᱞᱮᱠᱟ? ᱦᱳᱭ, ᱱᱚᱣᱟ ᱫᱚ ᱜᱷᱟᱨ ᱵᱟᱠᱷᱨᱟ ᱠᱟᱱᱟ᱾ ᱚᱱᱟ ᱫᱚ ᱜᱷᱟᱨ ᱠᱟᱱᱟ? ᱦᱳᱭ᱾ ᱟᱪᱪᱷᱟ, ᱱᱚᱣᱟ ᱟᱹᱰᱤ ᱤᱭᱩᱱᱤᱠ ᱠᱟᱹᱴᱤᱡ ᱵᱩᱡᱷᱟᱹᱣ ᱮᱱᱟ ᱡᱮ ᱵᱟᱝᱟ ᱦᱚᱲ ᱫᱚ ᱱᱚᱝᱠᱟ ᱫᱚᱠᱚ ᱰᱷᱚᱰᱟᱭᱟ ᱟᱨ ᱠᱚ ᱵᱮᱱᱟᱣᱟ, ᱢᱮᱱᱠᱷᱟᱱ ᱟᱯᱮ ᱢᱟ ᱯᱩᱨᱟᱹ ᱯᱚᱨᱫᱟ ᱜᱮᱯᱮ ᱜᱷᱟᱨ ᱯᱮ ᱵᱮᱱᱟᱣ ᱠᱮᱫ ᱛᱟᱵᱚᱱᱟ᱾ ᱮᱱᱠᱷᱟᱱ ᱟᱹᱰᱤ ᱱᱟᱣᱟ ᱜᱮ ᱱᱟᱦᱟᱜ ᱯᱮ ᱥᱟᱡᱟᱣᱮᱫ ᱛᱟᱵᱚᱱᱟ, ᱨᱟᱹᱥᱠᱟᱹ ᱵᱩᱡᱷᱟᱹᱜ ᱠᱟᱱ ᱜᱮᱭᱟ ᱵᱩᱡᱷᱟᱹᱣ ᱢᱟ᱾ ᱛᱤᱱᱟᱹᱜ ᱫᱤᱱ ᱠᱷᱚᱱ ᱯᱮ ᱪᱷᱩᱴᱟᱹᱣ ᱟᱠᱟᱱ ᱛᱟᱵᱚᱱᱟ ᱠᱟᱹᱢᱤ ᱠᱚ? ᱦᱚᱞᱟ ᱠᱷᱚᱱᱟᱜ ᱞᱮ ᱪᱷᱩᱴᱟᱹᱣ ᱟᱠᱟᱱᱟ ᱱᱚᱣᱟ ᱠᱟᱹᱢᱤ ᱦᱚᱨᱟ ᱫᱚ᱾ ᱱᱚᱣᱟ ᱠᱟᱹᱢᱤ ᱫᱚ? ᱦᱳᱭ᱾ ᱟᱨ ᱱᱚᱣᱟ ᱯᱩᱨᱟᱹ ᱯᱮᱱᱰᱮᱞ ᱥᱟᱡᱟᱣ ᱨᱮᱫᱚ? ᱯᱮᱱᱰᱮᱞ ᱥᱮᱫ ᱨᱮᱫᱚ ᱛᱟᱦᱮᱸ ᱞᱮᱱᱟ ᱠᱚ ᱠᱚᱲᱟ ᱠᱚ ᱟᱨᱦᱚᱸ᱾ ᱢᱟᱱᱮ ᱚᱱᱟ ᱫᱚ ᱢᱟᱲᱟᱝ ᱠᱷᱚᱱᱟᱜ ᱜᱮ? ᱢᱟᱲᱟᱝ ᱠᱷᱚᱱᱟᱜ ᱜᱮ ᱚᱱᱟ ᱫᱚ᱾ ᱴᱷᱤᱠ, ᱴᱷᱤᱠ, ᱴᱷᱤᱠ᱾ ᱟᱯᱮ ᱫᱚ ᱱᱚᱰᱮ ᱮᱠᱴᱤᱵᱷ ᱢᱮᱢᱵᱟᱨ ᱠᱚᱢᱤᱴᱤ ᱠᱚᱲᱟ ᱠᱟᱱ ᱜᱮᱭᱟ ᱯᱮ ᱥᱮ ᱴᱮᱱᱴ ᱵᱟᱞᱟ ᱠᱟᱱᱟ ᱯᱮ? ᱵᱟᱝᱟ, ᱮᱠᱴᱤᱵᱷ ᱢᱮᱢᱵᱟᱨ ᱠᱟᱱᱟᱞᱮ᱾ ᱮᱠᱴᱤᱵᱷ ᱢᱮᱢᱵᱟᱨ ᱜᱮ᱾ ᱦᱳᱭ᱾ ᱪᱮᱫ ᱛᱟᱵᱤᱱ ᱧᱩᱛᱩᱢ ᱟᱵᱤᱱᱟᱜ ᱫᱚ? ᱟᱹᱞᱤᱧᱟᱜ ᱫᱚ ᱥᱟᱣᱱᱟ ᱥᱚᱨᱮᱱ᱾ ᱪᱮᱫ ᱞᱮᱠᱟ ᱜᱚᱝᱠᱮ, ᱟᱹᱵᱤᱱᱟᱜ ᱢᱟᱥᱮ ᱞᱟᱹᱭ ᱵᱤᱱ ᱥᱮ, ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱜᱟᱯᱟ ᱛᱟᱦᱞᱮ ᱦᱟᱺᱰᱤ ᱯᱟᱹᱨᱣᱟᱹ ᱠᱚ ᱧᱟᱢᱚᱜᱼᱟ ᱥᱮ ᱵᱟᱝ? ᱯᱩᱨᱟᱹ ᱧᱟᱢᱚᱜᱼᱟ᱾ ᱯᱩᱨᱟᱹ ᱧᱟᱢᱚᱜᱼᱟ ᱥᱮ? ᱟᱨ ᱡᱤᱞ ᱠᱚ ᱧᱟᱢᱚᱜᱼᱟ ᱥᱮ ᱵᱟᱝ? ᱡᱤᱞ ᱠᱚ ᱡᱚᱛᱚ, ᱦᱟᱺᱰᱤ ᱠᱚ ᱡᱚᱛᱚ᱾ ᱡᱚᱛᱚᱣᱟᱜ ᱧᱟᱢᱚᱜᱼᱟ ᱥᱮ? ᱡᱚᱛᱚᱣᱟᱜ᱾ ᱢᱟᱱᱮ ᱯᱩᱨᱟᱹ ᱱᱚᱰᱮ ᱟᱨ ᱥᱤᱢ ᱛᱩᱯᱩᱫ ᱠᱚ ᱫᱚᱦᱚ ᱠᱟᱱᱟ ᱥᱮ ᱵᱟᱝ? ᱫᱚᱦᱚ ᱠᱟᱱᱟ᱾ ᱫᱚᱦᱚ ᱠᱟᱱᱟ ᱥᱮ? ᱧᱩᱛᱩᱢ ᱛᱟᱵᱮᱱ, ᱟᱹᱵᱤᱱᱟᱜ ᱢᱟᱥᱮ ᱞᱟᱹᱭ ᱧᱚᱜ ᱵᱤᱱ ᱥᱮ᱾ ᱟᱹᱞᱤᱧᱟᱜ ᱫᱚᱢᱮᱥ ᱦᱟᱸᱥᱫᱟ᱾ ᱵᱚᱞ ᱠᱚᱵᱤᱱ ᱠᱷᱮᱞ ᱵᱟᱲᱟᱭᱟ ᱥᱮ ᱵᱟᱝ? ᱮᱠᱫᱚᱢ ᱞᱤᱧ ᱠᱷᱮᱞᱟ᱾ ᱯᱩᱨᱟᱹ ᱵᱤᱱ ᱠᱷᱮᱞᱟ? ᱦᱤᱡᱩᱜ ᱠᱟᱱ ᱫᱤᱱ ᱨᱮ ᱥᱮᱬᱟ ᱥᱮᱬᱟ ᱥᱴᱮᱰᱤᱭᱟᱢ ᱠᱚᱨᱮ ᱵᱤᱱ ᱠᱷᱮᱞ ᱨᱮᱱᱟᱜ ᱟᱹᱵᱤᱱ ᱪᱮᱫ ᱞᱮᱠᱟ ᱵᱤᱱ, ᱛᱤᱱᱟᱹᱜ ᱩᱭᱦᱟᱹᱨ ᱵᱤᱱ ᱫᱚᱦᱚᱭᱟ? ᱠᱷᱮᱞ ᱦᱩᱭᱩᱜᱼᱟ ᱚᱱᱟ ᱠᱚᱨᱮ ᱫᱚ᱾ ᱚᱠᱟ ᱠᱚᱨᱮ ᱵᱤᱱ ᱠᱷᱮᱞᱟ? ᱜᱚᱴᱟ ᱜᱮ᱾ ᱥᱮᱬᱟ ᱥᱮᱬᱟ ᱥᱴᱮᱰᱤᱭᱟᱢ ᱨᱮ? ᱦᱳᱭ᱾ ᱟᱪᱪᱷᱟ, ᱟᱨ ᱚᱠᱟ ᱨᱮ ᱛᱟᱵᱤᱱ ᱟᱹᱛᱩ ᱫᱚ? ᱱᱚᱰᱮ ᱜᱮ, ᱯᱤᱴᱷᱟᱹ ᱛᱮ᱾ ᱱᱚᱰᱮ ᱜᱮ? ᱟᱪᱪᱷᱟ, ᱟᱨ ᱪᱮᱫ ᱞᱮᱠᱟ ᱢᱟᱱᱮ ᱮᱡᱩᱠᱮᱥᱚᱱ ᱡᱟᱦᱟᱸ ᱚᱱᱟ ᱢᱮᱱᱟᱜ ᱵᱤᱱᱟ ᱥᱮ ᱵᱟᱝ? ᱚᱠᱟ ᱠᱚᱨᱮ ᱢᱮᱱᱟᱜ ᱵᱤᱱᱟ? ᱢᱮᱱᱟᱜ ᱞᱤᱧᱟ ᱮᱡᱩᱠᱮᱥᱚᱱ᱾ ᱛᱤᱱᱟᱹᱜ ᱨᱮ? 12᱾ 12 ᱠᱞᱟᱥ᱾ ᱚᱠᱟᱨᱮ ᱚᱱᱟ ᱫᱚ? ᱱᱚᱰᱮ ᱤᱭᱟᱹ ᱨᱮ, ᱠᱟᱲᱟᱰᱩᱵᱟᱹ᱾ ᱠᱟᱲᱟᱰᱩᱵᱟᱹ ᱨᱮ᱾ ᱠᱟᱲᱟᱰᱩᱵᱟᱹ ᱨᱮ ᱱᱩᱠᱤᱱ ᱢᱟᱱᱮ ᱯᱟᱲᱦᱟᱣ ᱥᱟᱶ ᱥᱟᱶᱛᱮ ᱵᱚᱞ ᱠᱷᱮᱞ ᱨᱮᱦᱚᱸ ᱢᱮᱱᱟᱜ ᱠᱤᱱᱟ ᱟᱨ ᱱᱚᱰᱮ ᱠᱞᱟᱵᱽ ᱨᱮ ᱜᱚᱲᱚ ᱠᱤᱱ ᱮᱢᱮᱜᱼᱟ᱾ ᱱᱚᱣᱟ ᱟᱹᱰᱤ ᱢᱟᱨᱟᱝ ᱢᱤᱫᱴᱟᱝ ᱭᱳᱜᱽᱫᱟᱱ ᱠᱟᱱᱟ, ᱡᱟᱦᱟᱸ ᱫᱚ ᱡᱚᱛᱚ ᱦᱚᱲ ᱫᱚᱨᱠᱟᱨᱚᱜ ᱠᱟᱱ ᱛᱟᱵᱚᱱᱟ᱾